ᱦᱮᱞᱳ, ᱥᱟᱱᱟᱢ ᱠᱚ ᱡᱚᱦᱟᱨ ᱜᱮ᱾ ᱟᱨ ᱤᱧᱟᱹᱜ ᱤᱭᱩᱴᱤᱭᱩᱵᱽ ᱪᱮᱱᱮᱞ ᱥᱟᱱᱟᱢ ᱠᱚᱜᱮ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱥᱮ ᱢᱮᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱟᱹᱰᱤ ᱟᱠᱵᱟᱠ ᱤᱧ ᱢᱚᱱᱮ ᱠᱟᱱᱟ, ᱪᱮᱫᱟᱜ ᱥᱮ ᱛᱮᱦᱮᱧ ᱫᱚ ᱚᱲᱟᱜ ᱤᱧ ᱪᱟᱞᱟᱜ ᱠᱟᱱᱟ᱾ ᱟᱨ ᱴᱨᱮᱱ ᱛᱮᱧ ᱪᱟᱞᱟᱜ ᱞᱟᱹᱜᱤᱫ, ᱴᱨᱮᱱ 10 ᱵᱟᱡᱮ ᱢᱮᱱᱟᱜᱼᱟ᱾ ᱟᱨ 9:50 ᱜᱟᱱ ᱢᱟ ᱦᱩᱭᱩᱜ ᱠᱟᱱᱟ᱾ ᱟᱫᱚ ᱫᱮᱞᱟ ᱛᱚᱵᱮ ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱟᱹᱜᱤᱫ᱾ ᱛᱚᱵᱮᱧ ᱥᱮᱴᱮᱨᱱᱟ ᱯᱞᱮᱴᱯᱷᱚᱨᱢ ᱛᱮ ᱟᱨ ᱢᱟᱱᱮ ᱥᱴᱮᱥᱚᱱ ᱛᱮ᱾ ᱟᱨ ᱚᱠᱟᱴᱟᱜ ᱨᱮ ᱵᱟᱝ ᱦᱤᱡᱩᱜ ᱠᱟᱱ, ᱵᱟᱝ ᱫᱚ ᱯᱷᱟᱥᱴᱟᱜ ᱨᱮ, ᱵᱟᱝ ᱫᱚ ᱥᱮᱠᱮᱱᱰ ᱯᱞᱮᱴᱯᱷᱚᱨᱢ ᱨᱮ ᱦᱤᱡᱩᱜ ᱠᱟᱱᱟ᱾ ᱟᱫᱚ ᱧᱮᱞ ᱦᱩᱭᱩᱜ ᱛᱤᱧᱟᱹ᱾ ᱦᱚᱸᱜᱼᱚᱭ ᱱᱚᱣᱟ ᱜᱮ ᱦᱩᱭᱩᱜ ᱠᱟᱱᱟ ᱠᱚᱠᱨᱟᱡᱷᱟᱨ ᱯᱞᱮᱴᱯᱷᱚᱨᱢ, ᱥᱴᱮᱥᱚᱱ ᱫᱚ᱾ ᱟᱨ ᱦᱟᱱᱛᱮ ᱠᱷᱚᱱ ᱦᱤᱡᱩᱜᱼᱟ᱾ ᱚ, ᱱᱚᱣᱟ ᱫᱚ ᱫᱤᱞᱞᱤ ᱪᱟᱞᱟᱜ ᱴᱨᱮᱱ ᱠᱟᱱᱟ, ᱜᱩᱣᱟᱦᱟᱴᱤ ᱱᱤᱭᱩ ᱫᱤᱞᱞᱤ ᱥᱤᱞᱪᱚᱨ ᱣᱟᱞᱟ ᱴᱨᱮᱱ᱾ ᱟᱫᱚ ᱤᱧᱟᱹᱜ ᱫᱚ A8 ᱨᱮ ᱢᱮᱱᱟᱜᱼᱟ, ᱟᱫᱚ ᱦᱟᱱᱛᱮ ᱧᱚᱜ ᱪᱟᱞᱟᱜ ᱦᱩᱭᱩᱜ ᱛᱤᱧᱟᱹ᱾ ᱟᱨ ᱱᱚᱜᱼᱚᱭ ᱛᱤᱧ ᱟᱭᱢᱟ ᱡᱤᱱᱤᱥ, ᱯᱷᱩᱴᱵᱚᱞ ᱢᱮᱱᱟᱜᱼᱟ ᱢᱤᱫᱴᱮᱡ ᱨᱮ, ᱢᱚᱱᱟ ᱠᱚ ᱢᱮᱱᱟᱜ ᱛᱤᱧᱟᱹ, ᱵᱚᱥᱛᱟ ᱠᱚ ᱪᱚᱞᱮ ᱟᱹᱜᱩᱭ ᱦᱩᱭᱩᱜ ᱛᱤᱧᱟᱹ ᱛᱷᱚᱨ᱾ ᱤᱱᱟᱹ ᱨᱟᱭᱤᱴ ᱡᱟᱭᱜᱟ ᱨᱮᱧ ᱛᱤᱸᱜᱩ ᱟᱠᱟᱱᱟ, S8᱾ ᱟᱫᱚᱧ ᱵᱚᱞᱚ ᱞᱮᱱ ᱜᱮ, ᱤᱧᱟᱹᱜ ᱫᱚ ᱚᱱᱛᱮ ᱨᱮ ᱦᱩᱭᱩᱜᱼᱟ᱾ ᱱᱤᱛᱚᱜ ᱫᱚᱧ ᱫᱮᱡ ᱴᱷᱤᱠ ᱮᱱᱟ ᱟᱨ ᱪᱮᱫ ᱠᱚ ᱢᱮᱱᱟ, ᱪᱟᱞᱟᱜ ᱦᱩᱭᱩᱜᱼᱟ ᱱᱤᱛᱚᱜ᱾ ᱟᱨ ᱯᱩᱨᱟᱹ ᱵᱚᱱ ᱧᱟᱯᱟᱢᱟ ᱴᱨᱮᱱ ᱨᱮᱱᱟᱜ ᱫᱚ ᱪᱮᱫ ᱤᱧ ᱩᱫᱩᱜ ᱟᱵᱚᱱᱟ, ᱰᱟᱭᱨᱮᱠᱴ ᱩᱫᱟᱞᱜᱩᱲᱤ ᱨᱮᱱᱟᱜ ᱜᱤᱧ ᱩᱫᱩᱜ ᱟᱵᱚᱱᱟ ᱦᱟᱸᱜ᱾ ᱦᱮᱸ, ᱵᱟᱯᱨᱮ, ᱵᱟᱯᱨᱮ, ᱱᱚᱜᱼᱚᱭ ᱤᱱᱟᱹ ᱜᱷᱟᱹᱲᱤᱡ ᱵᱟᱫ ᱤᱧ ᱛᱤᱭᱟᱹᱜ ᱠᱮᱫᱟ ᱩᱫᱟᱞᱜᱩᱲᱤ᱾ 5ᱴᱟ ᱦᱩᱭᱩᱜ ᱠᱟᱱᱟ᱾ ᱫᱷᱟᱹᱨ, ᱤᱱᱟᱹᱜ ᱫᱮᱨᱤ ᱫᱚ᱾ ᱟᱭᱢᱟ ᱫᱤᱱ ᱵᱟᱫ ᱤᱧ ᱦᱩᱭᱩᱜ ᱠᱟᱱᱟ, 2 ᱢᱟᱹᱦᱱᱟᱹ ᱜᱟᱱ ᱦᱩᱭᱩᱜ ᱠᱟᱱᱟ ᱡᱟᱹᱱᱤᱡ᱾ ᱦᱮᱸ, ᱟᱫᱚ ᱵᱟᱵᱟᱭ ᱦᱮᱡ ᱠᱟᱱᱟ ᱤᱫᱤ᱾ ᱫᱮᱞᱟ ᱢᱚᱰᱷᱟ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜᱼᱟ ᱩᱫᱟᱞᱜᱩᱲᱤ ᱨᱮᱱᱟᱜ, ᱟᱨ ᱦᱟᱱᱮ ᱦᱟᱱᱛᱮ ᱯᱞᱮᱴᱯᱷᱚᱨᱢ ᱫᱚ ᱛᱟᱦᱮᱱᱟ, ᱟᱨ ᱤᱧ ᱫᱚ ᱱᱚᱝᱠᱟ ᱛᱮᱧ ᱛᱟᱲᱟᱢ ᱤᱫᱤ ᱠᱟᱜ ᱞᱟᱹᱜᱤᱫ ᱦᱟᱱᱮ ᱦᱟᱱᱛᱮ, ᱪᱮᱫᱟᱜ ᱪᱚᱝ, ᱪᱟᱞᱟᱜ ᱟᱹᱧ ᱟᱨ ᱪᱮᱫ ᱚᱱᱛᱮ᱾ ᱟᱫᱚ ᱜᱚᱜᱚ ᱞᱟᱹᱜᱤᱫ ᱚᱠᱟᱴᱟᱜ ᱠᱤᱨᱤᱧ ᱤᱧ ᱢᱮᱱᱮᱫ ᱠᱟᱱ ᱛᱟᱦᱮᱸᱫ ᱵᱟᱡᱟᱨ ᱨᱮ, ᱛᱮᱦᱮᱧ ᱢᱟ ᱵᱟᱡᱟᱨ ᱨᱮ ᱠᱚ ᱵᱚᱱᱫᱚ ᱠᱮᱫᱟ, ᱛᱮᱦᱮᱧ ᱫᱚ ᱥᱚᱱᱤᱵᱟᱨ ᱫᱤᱱ ᱠᱟᱱᱟ ᱛᱷᱚᱨ᱾ ᱟᱫᱚᱧ ᱠᱤᱨᱤᱧ ᱟᱭᱟ ᱮᱴᱟᱜ ᱠᱷᱚᱱ ᱜᱮ᱾ ᱫᱤᱫᱤ ᱢᱤᱫᱴᱮᱡ ᱢᱮᱱᱟᱭᱟ, ᱩᱱᱤᱜᱤᱧ ᱚᱰᱟᱨ ᱟᱭᱟ ᱟᱨᱤᱧ ᱵᱮᱱᱟᱣ ᱦᱚᱪᱚᱭᱮᱭᱟ᱾ ᱟᱫᱚ ᱜᱚᱜᱚ ᱞᱟᱹᱜᱤᱫ ᱜᱤᱯᱷᱴ ᱫᱚ ᱛᱷᱚᱲᱟ ᱛᱟᱭᱱᱚᱢ ᱧᱚᱜᱚᱜᱼᱟ᱾ ᱦᱳᱭ, ᱱᱚᱣᱟ ᱜᱮ ᱦᱩᱭᱩᱜ ᱠᱟᱱᱟ ᱩᱫᱟᱞᱜᱩᱲᱤ ᱴᱟᱣᱩᱱ ᱫᱚ᱾ ᱦᱟᱱᱮ ᱦᱟᱱᱟ ᱫᱚ ᱦᱩᱭᱩᱜ ᱠᱟᱱᱟ ᱥᱴᱮᱴ ᱵᱮᱝᱠ, ᱟᱨ ᱦᱳᱭ, ᱱᱚᱣᱟ ᱫᱚᱠᱚ ᱢᱮᱛᱟᱜᱼᱟ ᱪᱮᱫᱟᱜ ᱪᱚᱝ ᱥᱚᱦᱤᱫ ᱵᱮᱫᱤ ᱱᱚᱣᱟ ᱮᱨᱤᱭᱟ ᱫᱚ᱾ ᱦᱟᱱᱛᱮ ᱪᱟᱞᱟᱜ ᱦᱩᱭᱩᱜᱼᱟ ᱟᱫᱚ, ᱦᱟᱱᱮ ᱦᱟᱱᱛᱮ᱾ ᱱᱚᱣᱟ ᱫᱚ ᱦᱩᱭᱩᱜ ᱠᱟᱱᱟ ᱜᱳᱞᱢᱟ ᱪᱳᱠ᱾ ᱟᱫᱚ ᱱᱚᱰᱮ ᱠᱷᱚᱱ ᱟᱯᱮᱞ ᱜᱤᱧ ᱠᱤᱨᱤᱧ ᱤᱫᱤᱭᱟ᱾ ᱟᱫᱚ ᱟᱯᱮᱞ ᱠᱩᱞᱤ ᱞᱮᱠᱚ ᱜᱮ ᱛᱤᱱᱟᱹᱜ ᱜᱟᱱ ᱫᱟᱢᱚᱜ ᱠᱟᱱᱟ, ᱪᱮᱫ ᱞᱮᱠᱟ᱾ ᱳᱭ, ᱟᱯᱮᱞ ᱤᱧ ᱠᱤᱨᱤᱧ ᱠᱮᱫᱟ᱾ ᱱᱤᱛᱚᱜ ᱫᱚ ᱟᱨᱦᱚᱸ ᱞᱟᱹᱰᱩ ᱢᱤᱴᱷᱟᱭ ᱵᱟᱞᱟ ᱠᱤᱨᱤᱧ ᱦᱩᱭᱩᱜᱼᱟ᱾ ᱫᱮᱞᱟ ᱦᱟᱸᱰᱮ᱾ ᱥᱤᱵᱤᱞ ᱥᱤᱵᱤᱞ ᱤᱫᱤ ᱦᱩᱭᱩᱜᱼᱟ, ᱢᱩᱱᱩ ᱢᱮᱱᱟᱭᱟ ᱛᱚ᱾ ᱛᱚᱵᱮ ᱦᱚᱸᱜᱼᱚᱭ ᱚᱲᱟᱜ ᱛᱤᱭᱟᱹᱜ ᱮᱱᱟ ᱦᱟᱸᱜ, ᱱᱚᱣᱟ ᱠᱚᱫᱚ ᱟᱞᱮᱭᱟᱜ ᱜᱮ ᱯᱟᱲᱟᱜ ᱠᱟᱱᱟ᱾ ᱟᱨ ᱦᱚᱸᱜᱼᱚᱭ ᱫᱮᱞᱟ, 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 ᱦᱚᱸᱜᱼᱚᱭ ᱛᱤᱭᱟᱹᱜ ᱮᱱ ᱛᱟᱞᱮᱭᱟ ᱟᱞᱮᱭᱟᱜ ᱚᱲᱟᱜ᱾ ᱪᱚᱞᱚ ᱵᱚᱱ ᱵᱚᱞᱚ ᱞᱮᱱ᱾ ᱛᱚᱵᱮ ᱯᱷᱟᱭᱱᱟᱞ ᱤᱧ ᱥᱮᱴᱮᱨ ᱮᱱᱟ ᱚᱲᱟᱜ ᱛᱮ ᱟᱭᱢᱟ ᱫᱤᱱ ᱵᱟᱫ᱾ ᱟᱨ ᱦᱚᱸᱜᱼᱚᱭ ᱧᱮᱞ ᱫᱟᱲᱮᱭᱟᱜ ᱠᱟᱱᱟ ᱯᱩᱨᱟᱹ ᱦᱟᱱᱛᱮ ᱱᱟᱛᱮ ᱦᱟᱹᱨᱭᱟᱹᱲ ᱦᱟᱹᱨᱭᱟᱹᱲ, ᱪᱮᱫᱟᱜ ᱪᱚᱝ ᱟᱹᱰᱤ ᱢᱚᱡᱽ ᱜᱮ ᱧᱮᱞᱚᱜ ᱠᱟᱱᱟ᱾ ᱟᱛᱳ ᱴᱚᱞᱟ ᱨᱮᱱᱟᱜ ᱡᱟᱭᱜᱟ ᱫᱚ ᱟᱹᱰᱤ ᱢᱚᱡᱽ ᱜᱮ ᱧᱮᱞᱚᱜᱼᱟ᱾ ᱦᱚᱸᱜᱼᱚᱭ ᱜᱨᱤᱱ, ᱦᱟᱱᱛᱮ ᱜᱚᱴᱟ ᱜᱮ ᱦᱟᱹᱨᱭᱟᱹᱲ ᱦᱟᱹᱨᱭᱟᱹᱲ, ᱟᱨ ᱚᱲᱟᱜ ᱨᱮᱱᱟᱜ ᱠᱟᱞᱟᱨ ᱦᱚᱸ ᱦᱟᱹᱨᱭᱟᱹᱲ ᱦᱟᱹᱨᱭᱟᱹᱲ᱾ ᱟᱨ ᱵᱟᱡᱟᱨ ᱠᱚᱥᱮᱫ ᱠᱚ ᱪᱟᱞᱟᱣ ᱠᱟᱱᱟ, ᱜᱚᱜᱚ ᱵᱟᱹᱱᱩᱭᱟ, ᱚᱠᱚᱭ ᱦᱚᱸ ᱵᱟᱹᱱᱩᱜ ᱠᱚᱣᱟ᱾ ᱦᱚᱸᱜᱼᱚᱭ ᱚᱸᱰᱮ ᱠᱚ ᱪᱟᱹᱵᱷᱤ ᱠᱟᱫᱟ, ᱠᱩᱞᱩᱵ ᱠᱟᱫᱟ ᱠᱚ᱾ ᱟᱭᱨᱮᱭᱟᱝ, ᱟᱭᱢᱟ ᱫᱤᱱ ᱵᱟᱫ ᱦᱮᱡ ᱠᱟᱛᱮ ᱤᱧ ᱧᱮᱞ ᱮᱫᱟ, ᱦᱟᱱᱮ ᱧᱮᱞ ᱯᱮ, ᱩᱞ ᱢᱮᱱᱟᱜᱼᱟ᱾ ᱣᱟᱦ! ᱩᱞ, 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 ᱡᱚᱡᱚᱢ ᱜᱮ ᱥᱟᱱᱟ ᱠᱟᱱᱟ᱾ ᱦᱟᱱᱮ ᱧᱮᱞ ᱯᱮ, ᱪᱮᱫ ᱧᱩᱲᱟᱹᱜ ᱵᱟᱦᱟ ᱵᱟᱦᱟᱣ ᱠᱟᱱᱟ᱾ ᱦᱟᱱᱮ ᱦᱟᱱᱛᱮ ᱨᱮ ᱧᱮᱞ ᱯᱮ ᱟᱨᱦᱚᱸ, ᱣᱟᱦ! ᱟᱨᱚ ᱦᱚᱸᱜᱼᱚᱭ ᱵᱟᱦᱟ ᱵᱟᱜᱟᱱ ᱢᱮᱱᱟᱜ ᱛᱟᱞᱮᱭᱟ ᱵᱷᱟᱹᱭ, ᱵᱟᱦᱟ ᱵᱟᱜᱟᱱ᱾ ᱦᱟᱱᱮ ᱪᱮᱫ ᱠᱚ ᱵᱟᱦᱟ ᱵᱟᱲᱟᱣ ᱠᱟᱱᱟ᱾ ᱣᱟᱦ, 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 ᱣᱟᱦ᱾ ᱟᱹᱰᱤ ᱵᱮᱥ ᱜᱤᱧ ᱵᱩᱡᱷᱟᱹᱣ ᱮᱫᱟ ᱚᱲᱟᱜ ᱦᱮᱡ ᱠᱟᱛᱮ᱾ ᱟᱨᱦᱚᱸ ᱱᱚᱣᱟ ᱢᱚᱛᱚ ᱫᱚ ᱵᱟᱝ, ᱟᱨ ᱦᱟᱱᱛᱮᱧ ᱪᱟᱞᱟᱜᱼᱟ ᱦᱟᱸᱜ, ᱢᱚᱡᱮᱫᱟᱨ ᱜᱮ ᱦᱩᱭᱩᱜᱼᱟ᱾ ᱟᱫᱚ ᱚᱲᱟᱜ ᱢᱟᱧ ᱛᱤᱭᱳᱜ ᱥᱮᱴᱮᱨᱮᱱ, ᱟᱫᱚ ᱫᱮᱞᱟ ᱦᱟᱱᱛᱮ ᱠᱩᱰᱟᱹᱢ ᱥᱮᱱᱟᱜ ᱜᱤᱧ ᱩᱫᱩᱜ ᱟᱵᱚᱱ ᱞᱟᱹᱜᱤᱫ᱾ ᱦᱟᱱᱛᱮ ᱱᱩᱠᱩ ᱥᱤᱢ ᱟᱹᱰᱤ ᱠᱟᱡᱟᱠ ᱠᱚ ᱦᱟᱴ ᱵᱟᱲᱟᱭ ᱠᱟᱱᱟ ᱛᱷᱚᱨ ᱴᱤᱱ ᱪᱮᱛᱟᱱ ᱪᱮᱛᱟᱱ ᱛᱮ᱾ ᱟᱫᱚ ᱫᱮᱞᱟ ᱦᱟᱱᱛᱮ ᱵᱚᱱ ᱵᱚᱞᱚ ᱞᱮᱱ ᱜᱮ ᱥᱮ ᱠᱩᱰᱟᱹᱢ ᱥᱮᱫ, ᱪᱮᱫ ᱞᱮᱠᱟ᱾ ᱠᱩᱧ ᱢᱟ ᱟᱸᱡᱮᱫ ᱞᱮᱱ ᱛᱟᱞᱮᱭᱟ ᱵᱟᱝ, ᱟᱫᱚ ᱟᱸᱡᱮᱫᱚᱜ ᱜᱮᱭᱟ ᱢᱟᱱᱮ ᱨᱚᱦᱚᱲ ᱫᱤᱱ ᱫᱚ, ᱦᱟᱱᱛᱮ ᱢᱟᱨᱪ ᱠᱚᱨᱮ᱾ ᱣᱟᱦ᱾ ᱦᱟᱱᱮ ᱧᱮᱞ ᱯᱮ, ᱩᱞ ᱡᱚ ᱞᱟᱰᱮ ᱩᱛᱟᱹᱨ ᱠᱟᱱᱟ᱾ ᱤᱫᱷᱟᱨ ᱨᱟᱦᱟ ᱠᱩᱧ, ᱟᱨ ᱵᱟᱦ, ᱱᱚᱜᱼᱚᱭ ᱠᱟᱱᱴᱷᱟᱲ ᱧᱮᱞ ᱯᱮ, ᱠᱟᱱᱴᱷᱟᱲ᱾ ᱱᱚᱣᱟ ᱫᱚᱞᱮ ᱧᱩᱛᱩᱢ ᱠᱟᱫᱟ ᱵᱟᱱᱟᱢ ᱠᱟᱱᱴᱷᱟᱲ᱾ ᱟᱹᱰᱤ ᱠᱟᱡᱟᱠ ᱜᱮ ᱡᱚ ᱠᱟᱱᱟ ᱱᱤᱭᱟᱹ ᱵᱟᱨ ᱦᱚᱸ᱾ ᱟᱹᱰᱤ ᱠᱟᱡᱟᱠ ᱜᱮ ᱡᱚ ᱠᱟᱱᱟ᱾ ᱟᱨᱦᱚᱸ ᱞᱤᱪᱩ ᱢᱮᱱᱟᱜᱼᱟ, ᱞᱤᱪᱩ ᱫᱚ ᱟᱫᱚ ᱡᱷᱟᱹᱞ ᱧᱚᱜ ᱨᱮ ᱢᱮᱱᱟᱜᱼᱟ᱾ ᱟᱫᱚ ᱜᱚᱜᱚ ᱟᱲᱟᱝ ᱤᱧ ᱟᱸᱡᱚᱢ ᱠᱟᱫᱟ, ᱚᱱᱛᱮ ᱨᱮ ᱦᱮᱡ ᱱᱟᱭ ᱡᱟᱹᱱᱤᱡ, ᱟᱫᱚ ᱫᱮᱞᱟ ᱥᱮ᱾ ᱪᱮᱫ ᱠᱟᱱᱟ ᱱᱚᱣᱟ ᱨᱮᱫᱚ? ᱪᱟᱣᱞᱤ? ᱵᱚᱣᱟ, ᱤᱱᱟᱹᱜ ᱰᱷᱮᱨ᱾ ᱵᱟᱝ ᱰᱷᱮᱨᱟ, 13 ᱠᱮᱡᱤ ᱢᱮᱱᱟᱜᱼᱟ᱾ ᱱᱚᱜᱼᱚᱭ᱾ ᱵᱚᱣᱟ᱾ ᱚᱱᱟ ᱵᱟᱢ ᱡᱚᱢᱟ? ᱦᱚᱸᱜᱼᱚᱭ ᱛᱟᱢ, ᱦᱚᱸᱜᱼᱚᱭ, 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 ᱦᱚᱸᱜᱼᱚᱭ ᱛᱟᱢ ᱠᱟᱡᱩ, ᱟᱨᱦᱚᱸ ᱦᱚᱸᱜᱼᱚᱭ ᱛᱟᱢ ᱵᱟᱫᱟᱢ᱾ ᱟᱨ ᱱᱚᱣᱟᱴᱟᱜ ᱫᱚ ᱪᱮᱫ ᱠᱟᱱᱟ? ᱱᱚᱣᱟ ᱠᱷᱤᱡᱩᱨ᱾ ᱟᱨ ᱦᱚᱸᱜᱼᱚᱭ ᱛᱟᱢ, ᱦᱚᱸᱜᱼᱚᱭ, ᱢᱚᱡᱽ, ᱦᱚᱸᱜᱼᱚᱭ, ᱦᱚᱸᱜᱼᱚᱭ, ᱟᱨᱦᱚᱸ ᱦᱚᱸᱜᱼᱚᱭ ᱛᱟᱢ᱾ ᱜᱟᱯᱟ ᱦᱟᱸᱜ ᱞᱟᱝ ᱦᱚᱨᱚᱜᱟ, ᱜᱟᱯᱟ᱾